ᱚᱠᱚᱭ ᱠᱚᱥᱴᱚᱭ ᱮᱢᱟ, ᱩᱱᱤ ᱴᱷᱤᱠ ᱜᱮ ᱦᱤᱲᱤᱧᱟ, ᱢᱮᱱᱠᱷᱟᱱ ᱚᱠᱚᱭ ᱠᱚᱥᱴᱚᱭ ᱧᱟᱢ, ᱩᱱᱤ ᱡᱟᱦᱟᱸ ᱛᱤᱱᱟᱹᱜ ᱮ ᱪᱮᱥᱴᱟᱭ ᱨᱮᱦᱚᱸ ᱵᱟᱭ ᱦᱤᱲᱤᱧ ᱫᱟᱲᱮᱭᱟᱜᱼᱟ᱾ ᱢᱤᱫ ᱦᱚᱲ ᱵᱟᱹᱜᱤ ᱠᱟᱛᱮ ᱟᱨ ᱢᱤᱫ ᱦᱚᱲ ᱞᱟᱸᱫᱟ ᱚᱪᱚ ᱫᱚ ᱫᱩᱞᱟᱹᱲ ᱫᱚ ᱵᱟᱝ ᱠᱟᱱᱟ, ᱚᱱᱟ ᱫᱚ ᱵᱮᱭᱢᱟᱱᱤ ᱠᱟᱱᱟ᱾ ᱚᱱᱠᱟᱱ ᱥᱟᱹᱜᱟᱹᱭ ᱜᱮ ᱡᱟᱭᱡᱩᱜᱽ ᱡᱤᱭᱟᱹᱲ ᱛᱟᱦᱮᱱᱟ, ᱚᱠᱟ ᱥᱟᱹᱜᱟᱹᱭ ᱢᱚᱱ ᱚᱱᱛᱚᱨ ᱠᱷᱚᱱᱟᱜ ᱦᱩᱭᱩᱜᱼᱟ, ᱯᱨᱚᱭᱳᱡᱚᱱ ᱠᱷᱚᱱᱟᱜ ᱫᱚ ᱵᱟᱝ᱾ ᱫᱩᱞᱟᱹᱲ ᱫᱚ ᱚᱱᱟ ᱠᱟᱱᱟ, ᱚᱠᱟ ᱡᱟᱦᱟᱸᱭ ᱫᱩᱞᱟᱹᱲ ᱯᱚᱨ ᱮᱴᱟᱜ ᱦᱚᱲ ᱪᱮᱛᱟᱱ ᱨᱮ ᱫᱩᱞᱟᱹᱲ ᱨᱮᱱᱟᱜ ᱤᱪᱪᱷᱟ ᱜᱮ ᱵᱟᱝ ᱛᱟᱦᱮᱱᱟ᱾ ᱤᱧ ᱵᱟᱢ ᱵᱟᱹᱜᱤᱭᱟᱹᱧᱟ ᱛᱚ? ᱱᱚᱝᱠᱟᱱ ᱨᱚᱲ ᱦᱚᱲ ᱜᱮ ᱡᱚᱛᱚ ᱦᱚᱲ ᱠᱷᱚᱱ ᱞᱟᱦᱟ ᱨᱮᱠᱚ ᱵᱟᱹᱜᱤᱭᱟᱢᱟ᱾ ᱮᱛᱚᱦᱚᱵᱚᱜᱼᱟ ᱥᱟᱹᱨᱤ ᱠᱟᱛᱷᱟ ᱛᱮ ᱟᱨ ᱢᱩᱪᱟᱹᱫᱚᱜᱼᱟ ᱮᱲᱮ ᱠᱟᱛᱷᱟ ᱛᱮ᱾ ᱥᱚᱱᱟ ᱨᱮᱱᱟᱜ ᱫᱟᱢ ᱰᱷᱮᱨ ᱜᱮ ᱨᱮᱦᱚᱸ, ᱚᱱᱟ ᱚᱠᱟ ᱠᱟᱹᱢᱤ ᱨᱮᱱᱟᱜ ᱦᱚᱸ ᱵᱟᱝ ᱠᱟᱱᱟ᱾ ᱟᱨ ᱠᱚᱭᱞᱟ ᱨᱮᱱᱟᱜ ᱫᱟᱢ ᱠᱚᱢ ᱜᱮ ᱨᱮᱦᱚᱸ, ᱚᱱᱟ ᱵᱮᱜᱚᱨ ᱜᱚᱴᱟ ᱫᱤᱥᱚᱢ ᱵᱟᱝ ᱪᱟᱞᱟᱜᱼᱟ᱾ ᱡᱤᱭᱚᱱ ᱨᱮ ᱡᱚᱛᱚᱣᱟᱜ ᱪᱮᱠᱟᱭ ᱢᱮ, ᱢᱮᱱᱠᱷᱟᱱ ᱚᱠᱚᱭᱮ ᱮᱲᱮ ᱟᱠᱟᱫ ᱢᱮᱭᱟ, ᱩᱱᱤ ᱫᱚ ᱟᱨ ᱫᱚᱲᱦᱟ ᱵᱟᱨ ᱟᱞᱚᱢ ᱯᱟᱹᱛᱭᱟᱹᱣᱟᱭᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾